ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ ᱠᱤᱪᱷᱩᱜᱟᱱ ᱥᱚᱨᱴ ᱠᱚᱥᱪᱮᱱ ᱮᱱᱰ ᱮᱱᱥᱟᱨ᱾ ᱡᱩᱫᱤ ᱱᱚᱣᱟ ᱵᱷᱤᱰᱤᱭᱳ ᱠᱷᱚᱱ ᱟᱯᱮ ᱠᱤᱪᱷᱩ ᱦᱮᱞᱯ ᱦᱩᱭᱩᱜᱼᱟ, ᱛᱚ ᱠᱚᱢᱮᱱᱴ ᱥᱮᱠᱥᱚᱱ ᱨᱮ ᱡᱟᱱᱟᱣ ᱟᱞᱚᱯᱮ ᱦᱤᱲᱤᱧ ᱛᱟᱵᱚᱱᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱥᱮᱛᱟᱜ ᱨᱮ ᱵᱮᱨᱮᱫ ᱠᱟᱛᱮ, ᱩᱢ ᱠᱟᱛᱮ, ᱱᱟᱲᱠᱟ ᱠᱟᱛᱮ, ᱪᱟᱸᱫᱚ ᱧᱩᱛᱩᱢ ᱫᱤᱭᱟᱹᱲᱟ ᱵᱟᱹᱛᱤ ᱫᱮᱣ ᱡᱮᱨᱮᱫ ᱢᱮ᱾ ᱥᱤᱧ ᱪᱟᱸᱫᱚ ᱫᱚ ᱥᱤᱥᱤᱨᱡᱟᱹᱣᱤᱡ, ᱧᱤᱫᱟᱹ ᱪᱟᱸᱫᱚ ᱫᱚ ᱡᱚᱜᱟᱣᱤᱡ, ᱟᱭᱳ ᱵᱟᱵᱟ ᱫᱚᱨᱮ ᱡᱟᱱᱟᱢ ᱫᱟᱛᱟ᱾ ᱱᱚᱣᱟ ᱠᱟᱛᱷᱟ ᱫᱚ ᱚᱠᱟ ᱜᱟᱭᱟᱱ ᱯᱩᱛᱷᱤ ᱨᱮ ᱚᱞ ᱢᱮᱱᱟᱜᱼᱟ? ᱛᱮᱞᱟ, ᱥᱤᱨᱡᱚᱱ ᱜᱟᱭᱟᱱ ᱯᱩᱛᱷᱤ ᱨᱮ᱾ ᱚᱠᱟ ᱪᱩᱨᱤᱛ, ᱚᱠᱟ ᱜᱟᱢᱟᱢ ᱠᱚᱨᱮ ᱢᱮᱱᱟᱜᱼᱟ, ᱚᱱᱚᱞᱤᱭᱟᱹ ᱠᱚᱣᱟᱜ ᱧᱩᱛᱩᱢ ᱦᱚᱸ ᱚᱞ ᱢᱮ᱾ ᱡᱩᱨᱤ ᱠᱷᱟᱹᱛᱤᱨ, ᱠᱨᱤᱥᱱᱚ ᱪᱚᱱᱫᱨᱚ ᱴᱩᱰᱩ, ᱢᱟᱞᱛᱤ, ᱢᱤᱞᱚᱱ, ᱪᱟᱸᱫᱟ, ᱚᱡᱚᱭ ᱜᱟᱰᱟ ᱰᱷᱤᱯ ᱨᱮ, ᱱᱟᱛᱷᱞᱤᱭᱟᱱ ᱢᱩᱨᱢᱩ, ᱢᱟᱭᱱᱚ, ᱵᱟᱦᱟ, ᱨᱟᱭᱥᱮᱱ, ᱫᱩᱞᱟᱹᱲ ᱟᱥᱟ, ᱥᱟᱨᱚᱫᱟ ᱯᱨᱚᱥᱟᱫᱽ ᱠᱤᱥᱠᱩ, ᱟᱥᱟ, ᱵᱩᱫᱷᱩ, ᱢᱩᱞᱩᱠ, ᱵᱟᱹᱡᱟᱹᱭ᱾ ᱞᱚ ᱵᱤᱨ, ᱡᱚᱫᱩᱱᱟᱛᱷ ᱴᱩᱰᱩ, ᱪᱚᱨᱤᱛ ᱫᱚ ᱨᱟᱜᱽᱫᱟ, ᱠᱟᱡᱩ, ᱱᱟᱜᱟ, ᱵᱤᱨ ᱥᱤᱝ, ᱵᱤᱨᱩ, ᱜᱩᱨᱩ, ᱯᱚᱠᱮ, ᱢᱟᱭᱚᱱᱚ, ᱯᱟᱭᱚ, ᱪᱟᱢᱤ ᱮᱢᱟᱱ ᱠᱚ᱾ ᱫᱤᱫᱤᱢᱩᱱᱤ, ᱥᱚᱧᱡᱚᱭ ᱥᱚᱨᱮᱱ, ᱪᱚᱨᱤᱛ ᱠᱚᱫᱚ ᱛᱟᱨᱟᱥ, ᱫᱤᱫᱤᱢᱩᱱᱤ, ᱠᱟᱡᱚᱞ, ᱞᱟᱞᱪᱟᱸᱫᱽ, ᱨᱚᱵᱤᱱ᱾ ᱥᱚᱝᱥᱟᱨ ᱯᱷᱮᱸᱫᱽ, ᱥᱟᱹᱫᱷᱩ ᱨᱟᱢᱪᱟᱸᱫᱽ ᱢᱩᱨᱢᱩ, ᱪᱚᱨᱤᱛ ᱠᱚᱫᱚ ᱯᱨᱤᱛᱷᱤᱵᱤᱨᱟᱡᱽ, ᱫᱩᱵᱨᱟᱡᱽ, ᱞᱚᱪᱷᱢᱚᱱ, ᱥᱟᱜᱽᱨᱟᱢ, ᱨᱟᱱᱤ, ᱯᱩᱲᱜᱤ, ᱥᱩᱱᱫᱚᱨᱤ, ᱵᱤᱸᱫᱤ ᱮᱢᱟᱱ ᱠᱚ᱾ ᱥᱩᱠ ᱟᱨ ᱥᱟᱹᱨᱤ, ᱥᱚᱱᱫᱤᱯ ᱠᱩᱢᱟᱨ ᱦᱮᱢᱵᱨᱚᱢ, ᱪᱚᱨᱤᱛ ᱠᱚᱫᱚ ᱥᱟᱹᱜᱩᱱ, ᱠᱩᱱᱟᱹᱢᱤ, ᱛᱟᱨᱟᱥ, ᱟᱹᱨᱥᱤ᱾ ᱥᱤᱨᱡᱚᱱ, ᱠᱨᱤᱥᱱᱚ ᱪᱚᱱᱫᱨᱚ ᱴᱩᱰᱩ, ᱪᱚᱨᱤᱛ ᱫᱚ ᱨᱤᱢᱤᱞ᱾ ᱠᱟᱹᱭ ᱫᱚ ᱚᱠᱚᱭᱟᱜ? ᱢᱩᱨᱢᱩ ᱴᱷᱟᱹᱠᱩᱨ᱾ ᱵᱷᱚᱜᱟᱱ, ᱥᱩᱨᱟᱹᱭ, ᱥᱟᱜᱮᱱ, ᱢᱚᱫᱚᱱ, ᱥᱚᱢᱟᱭ, ᱥᱚᱢᱵᱷᱩ, ᱪᱚᱱᱫᱚᱱᱤ, ᱢᱩᱜᱽᱞᱤ, ᱠᱩᱭᱞᱤ, ᱤᱯᱤᱞ, ᱥᱩᱢᱤ ᱮᱢᱟᱱ ᱠᱚ᱾ ᱱᱟᱢᱟᱞᱤᱭᱟᱹ, ᱥᱚᱢᱟᱭ ᱠᱤᱥᱠᱩ, ᱪᱚᱨᱤᱛ ᱠᱚᱫᱚ ᱥᱳᱱᱟᱨᱟᱢ, ᱦᱤᱨᱟᱹᱢᱩᱱᱤ, ᱢᱚᱫᱚᱱ, ᱥᱩᱡᱤᱛ ᱫᱚᱛᱛᱚ ᱮᱢᱟᱱ ᱠᱚ᱾ ᱟᱹᱛᱩ ᱚᱲᱟᱜ, ᱰᱚᱢᱟᱱ ᱦᱟᱸᱥᱫᱟ, ᱪᱚᱨᱤᱛ ᱠᱚᱫᱚ ᱫᱷᱟᱨᱢᱩ, ᱠᱟᱨᱢᱤ, ᱥᱟᱨ, ᱨᱮᱱᱴᱟ, ᱥᱤᱵᱩ᱾ ᱠᱤᱨᱤᱧ ᱥᱤᱸᱫᱩᱨ, ᱠᱨᱤᱥᱱᱚ ᱪᱚᱱᱫᱨᱚ ᱴᱩᱰᱩ, ᱪᱚᱨᱤᱛ ᱫᱚ ᱨᱟᱱᱤ ᱟᱨ ᱫᱷᱟᱱᱚ᱾ ᱥᱚᱵᱷᱟᱦᱟᱜ ᱠᱩᱠᱢᱩ, ᱵᱟᱫᱚᱞ ᱦᱮᱢᱵᱨᱚᱢ, ᱪᱚᱨᱤᱛ ᱫᱚ ᱡᱚᱞᱮᱥᱥᱚᱨ, ᱢᱚᱫᱚᱱ, ᱜᱩᱢᱫᱷᱟᱹ, ᱥᱚᱵᱷᱟ ᱟᱨ ᱢᱤᱨᱩ᱾ ᱱᱚᱨᱮᱱ, ᱥᱚᱢᱟᱭ ᱠᱤᱥᱠᱩ, ᱪᱚᱨᱤᱛ ᱠᱚᱫᱚ ᱯᱚᱧᱪᱩ, ᱛᱟᱨᱟᱯᱚᱫᱚ, ᱱᱚᱨᱮᱱ, ᱡᱤᱛᱮᱱ, ᱢᱟᱥᱴᱟᱨ᱾ ᱦᱮᱴᱣᱮᱡ, ᱨᱟᱡᱮᱱᱫᱨᱚᱱᱟᱛᱷ ᱦᱟᱸᱥᱫᱟ᱾ ᱪᱚᱨᱤᱛ ᱠᱚᱫᱚ ᱯᱚᱨᱤᱢᱚᱞ, ᱩᱯᱟᱹᱞ, ᱨᱟᱱᱤ, ᱠᱨᱤᱥᱱᱚ, ᱯᱚᱭᱨᱟᱱᱤ᱾ ᱠᱚᱞᱮᱡᱽ ᱨᱮᱱᱟᱜ ᱠᱚᱞᱚᱱᱤ ᱨᱮ, ᱥᱚᱧᱡᱚᱭ ᱥᱚᱨᱮᱱ᱾ ᱪᱚᱨᱤᱛ ᱠᱚᱫᱚ ᱡᱷᱟᱨᱱᱟ, ᱱᱤᱭᱚᱛᱤ, ᱢᱳᱦᱤᱛ ᱟᱨ ᱢᱟᱨᱥᱟᱞ᱾ ᱢᱚᱞᱚᱝ ᱦᱚᱨᱟᱥᱤ ᱨᱮ ᱠᱤᱭᱟᱹ ᱥᱤᱸᱫᱩᱨ, ᱨᱚᱧᱡᱤᱛ ᱢᱩᱨᱢᱩ᱾ ᱪᱚᱨᱤᱛ ᱫᱚ ᱢᱟᱦᱤᱨ, ᱢᱤᱞᱤ ᱟᱨ ᱢᱤᱨᱩ᱾ ᱱᱤᱛᱚᱜ ᱦᱚᱸ ᱵᱟᱱᱟᱢ ᱨᱟᱣᱟᱜ ᱠᱟᱱᱟ, ᱨᱚᱧᱡᱤᱛ ᱢᱩᱨᱢᱩ᱾ ᱪᱚᱨᱤᱛ ᱫᱚ ᱵᱚᱠᱩᱞ, ᱞᱤᱯᱤ, ᱢᱤᱨᱩ ᱟᱨ ᱡᱷᱚᱞᱚᱢ᱾ ᱦᱟᱭ ᱨᱮ ᱫᱩᱞᱟᱹᱲᱤᱭᱟᱹᱢ ᱦᱤᱲᱤᱧ ᱠᱤᱫᱤᱧ, ᱥᱚᱧᱡᱚᱭ ᱥᱚᱨᱮᱱ᱾ ᱪᱚᱨᱤᱛ ᱠᱚᱫᱚ ᱡᱚᱭ, ᱵᱤᱢᱚᱞᱟ, ᱥᱟᱜᱩᱱᱤ, ᱥᱩᱥᱢᱟ᱾ ᱵᱤᱫᱩ ᱪᱟᱸᱫᱟᱱ, ᱨᱚᱜᱷᱩᱱᱟᱛᱷ ᱢᱩᱨᱢᱩ᱾ ᱪᱚᱨᱤᱛ ᱫᱚ ᱵᱤᱫᱩ, ᱪᱟᱸᱫᱟᱱ, ᱠᱚᱞᱭᱟᱱ ᱟᱨ ᱰᱤᱜᱤ᱾ ᱛᱷᱟᱹᱨᱤ ᱫᱟᱠᱟ ᱨᱮ ᱢᱮᱫ ᱫᱟᱜ, ᱠᱷᱮᱨᱣᱟᱞ ᱥᱚᱨᱮᱱ᱾ ᱪᱚᱨᱤᱛ ᱫᱚ ᱡᱚᱞᱚᱱ, ᱦᱤᱨᱟᱞᱟᱞ, ᱚᱢᱨᱤᱛᱞᱟᱞ, ᱥᱚᱦᱟᱜᱤ, ᱢᱤᱨᱩ ᱟᱨ ᱯᱷᱩᱞᱢᱩᱱᱤ᱾ ᱠᱷᱮᱨᱣᱟᱞ ᱵᱤᱨ, ᱨᱚᱜᱷᱩᱱᱟᱛᱷ ᱢᱩᱨᱢᱩ᱾ ᱪᱚᱨᱤᱛ ᱫᱚ ᱠᱷᱮᱨᱣᱟᱞ, ᱠᱟᱡᱚᱞ, ᱵᱤᱨ ᱥᱤᱝ᱾ ᱫᱟᱲᱮ ᱜᱮ ᱫᱷᱚᱱ, ᱨᱚᱜᱷᱩᱱᱟᱛᱷ ᱢᱩᱨᱢᱩ᱾ ᱪᱚᱨᱤᱛ ᱫᱚ ᱫᱤᱱᱩ, ᱫᱩᱜᱤ, ᱠᱟᱥᱢᱟᱨ ᱢᱟᱹᱡᱷᱤ, ᱥᱟᱨᱚᱢ ᱯᱟᱨᱜᱟᱱᱟ᱾ ᱠᱩᱠᱞᱤ, ᱯᱚᱥᱪᱤᱢ ᱵᱟᱝᱞᱟ ᱨᱮᱱᱟᱜ ᱚᱠᱟ ᱵᱤᱥᱥᱚᱵᱤᱫᱽᱫᱟᱞᱚᱭ ᱨᱮ ᱨᱳᱢᱟᱱ ᱛᱮ ᱥᱟᱱᱛᱟᱲᱤ ᱯᱟᱹᱨᱥᱤ ᱠᱚ ᱯᱟᱲᱦᱟᱣᱮᱫ ᱠᱚᱣᱟ? ᱛᱮᱞᱟ, ᱵᱤᱥᱥᱚᱵᱷᱟᱨᱚᱛᱤ ᱵᱤᱥᱥᱚᱵᱤᱫᱽᱫᱟᱞᱚᱭ ᱨᱮ᱾ ᱥᱩᱦᱨᱤᱛ ᱠᱩᱢᱟᱨ ᱵᱷᱳᱣᱢᱤᱠ ᱚᱠᱟ ᱵᱤᱥᱥᱚᱵᱤᱫᱽᱫᱟᱞᱚᱭ ᱠᱷᱚᱱ ᱥᱚᱢᱢᱟᱱᱤᱠ ᱰᱤᱞᱤᱴ ᱰᱤᱜᱽᱨᱤ ᱧᱟᱢ ᱟᱠᱟᱫᱟ? ᱛᱮᱞᱟ, ᱥᱤᱫᱷᱩ ᱠᱟᱹᱱᱦᱩ ᱵᱤᱨᱥᱟ ᱵᱤᱥᱥᱚᱵᱤᱫᱽᱫᱟᱞᱚᱭ ᱠᱷᱚᱱ 2016 ᱥᱟᱞ ᱨᱮ᱾ ᱚᱠᱚᱭ ᱥᱟᱱᱛᱟᱲ ᱵᱤᱜᱽᱜᱟᱱᱤ ᱰᱚᱠᱴᱚᱨᱮᱴ ᱚᱯᱷ ᱥᱟᱭᱮᱱᱥ ᱥᱚᱢᱢᱟᱱ ᱠᱚ ᱮᱢ ᱟᱠᱟᱫᱮᱭᱟ ᱟᱨ ᱚᱠᱟ ᱠᱷᱚᱱ? ᱛᱮᱞᱟ, ᱠᱨᱤᱥᱤ ᱵᱤᱜᱽᱜᱟᱱ ᱨᱮᱱ ᱵᱤᱜᱽᱜᱟᱱᱤ ᱢᱟᱱᱚᱛᱟᱱ ᱵᱟᱵᱩᱞᱟᱞ ᱴᱩᱰᱩ ᱥᱤᱫᱷᱩ ᱠᱟᱹᱱᱦᱩ ᱵᱤᱨᱥᱟ ᱵᱤᱥᱥᱚᱵᱤᱫᱽᱫᱟᱞᱚᱭ ᱠᱷᱚᱱ ᱠᱚ ᱥᱚᱢᱢᱟᱱ ᱟᱠᱟᱫᱮᱭᱟ 16/12/16 ᱢᱟᱹᱦᱤᱛ ᱟᱭᱟᱜ ᱚᱲᱟᱜ ᱛᱟᱭ ᱫᱚ ᱯᱩᱨᱩᱞᱤᱭᱟᱹ ᱨᱮᱱᱟᱜ ᱵᱟᱱᱫᱽᱣᱟᱱ ᱨᱮ᱾ ᱤᱱᱟᱹ ᱛᱟᱭᱚᱢ ᱯᱚᱥᱪᱤᱢ ᱵᱟᱝᱞᱟ ᱯᱚᱱᱚᱛ ᱨᱮ ᱠᱚᱞᱮᱡᱽ ᱞᱮᱵᱮᱞ ᱨᱮ ᱥᱟᱱᱛᱟᱲᱤ ᱛᱮ ᱚᱞᱚᱜ ᱫᱚ ᱚᱠᱟ ᱥᱮᱨᱢᱟ ᱠᱷᱚᱱ ᱮᱛᱚᱦᱚᱵ ᱟᱠᱟᱱᱟ? ᱛᱮᱞᱟ, 2005 ᱥᱟᱞ ᱠᱷᱚᱱ᱾ ᱥᱮᱨᱮᱧ ᱨᱩᱥᱤᱠᱟ ᱡᱤᱵᱚᱱ ᱢᱩᱨᱢᱩ ᱛᱤᱥᱮ ᱵᱚᱸᱜᱟ ᱛᱟᱞᱟ ᱟᱠᱟᱱᱟ? ᱛᱮᱞᱟ, 2011 ᱥᱟᱞ ᱨᱮᱱᱟᱜ 30ᱮ ᱟᱜᱚᱥᱴ ᱦᱤᱞᱳᱜ᱾ ᱚᱞᱪᱤᱠᱤ ᱛᱮ ᱥᱟᱱᱛᱟᱲᱤ ᱫᱤᱱᱟᱹᱢ ᱠᱷᱚᱵᱚᱨ ᱠᱟᱜᱚᱡᱽ ᱢᱟᱱᱵᱷᱩᱢ ᱥᱚᱝᱵᱟᱫ ᱛᱤᱥ ᱠᱷᱚᱱ ᱩᱪᱷᱟᱹᱱᱚᱜ ᱠᱟᱱᱟ? ᱛᱮᱞᱟ, 29/7/2012 ᱢᱟᱹᱦᱤᱛ ᱠᱷᱚᱱ᱾ ᱡᱷᱟᱲᱠᱷᱚᱸᱰ ᱯᱚᱱᱚᱛ ᱛᱤᱥ ᱛᱮᱭᱟᱨ ᱟᱠᱟᱱᱟ? ᱛᱮᱞᱟ, 2000 ᱥᱟᱞ ᱨᱮᱱᱟᱜ 5ᱮᱭ ᱱᱚᱵᱷᱮᱢᱵᱚᱨ ᱨᱮ᱾ ᱡᱷᱟᱲᱠᱷᱚᱸᱰ ᱯᱚᱱᱚᱛ ᱨᱮᱱ ᱯᱳᱭᱞᱳ ᱢᱩᱠᱷᱭᱟᱹ ᱢᱚᱱᱛᱨᱤ ᱫᱚ ᱚᱠᱚᱭ? ᱛᱮᱞᱟ, ᱵᱟᱵᱩᱞᱟᱞ ᱢᱟᱨᱟᱱᱰᱤ᱾ ᱠᱩᱠᱞᱤ, ᱦᱮᱢᱟᱞ ᱵᱩᱨᱩ ᱡᱤᱛᱠᱟᱹᱨᱤᱭᱟᱹ ᱵᱤᱱᱤᱛᱟ ᱥᱚᱨᱮᱱ ᱛᱤᱥ ᱦᱮᱢᱟᱞ ᱵᱩᱨᱩ ᱛᱮᱭ ᱫᱮᱡ ᱞᱮᱱᱟ? ᱛᱮᱞᱟ, 26/2/2012 ᱥᱟᱞ ᱨᱮ᱾ ᱡᱚᱝᱜᱚᱞ ᱢᱚᱦᱚᱞ ᱠᱟᱛᱷᱟ ᱫᱚ ᱚᱠᱚᱭ ᱯᱳᱭᱞᱳᱭ ᱢᱮᱱ ᱞᱮᱫᱟ? ᱛᱮᱞᱟ, ᱥᱚᱢᱨᱟᱴ ᱟᱠᱵᱚᱨ᱾ ᱥᱤᱫᱷᱩ ᱠᱟᱹᱱᱦᱩ ᱰᱟᱠ ᱴᱤᱠᱤᱴ ᱛᱤᱥ ᱠᱷᱚᱱ ᱪᱟᱹᱞᱩ ᱟᱠᱟᱱᱟ? ᱛᱮᱞᱟ, 6/4/2002 ᱥᱟᱞ ᱠᱷᱚᱱ᱾ 21ᱥᱚ ᱥᱚᱛᱟᱵᱫᱤ ᱨᱮᱱᱟᱜ ᱢᱤᱫ ᱵᱟᱨ ᱯᱟᱛᱷᱟᱢ ᱫᱚ ᱚᱠᱟ ᱠᱚ? ᱯᱟᱛᱷᱟᱢ ᱨᱮᱭᱟᱜ ᱧᱩᱛᱩᱢ ᱥᱟᱨ, ᱥᱟᱥᱟᱯᱲᱟᱣᱤᱡ ᱫᱚ ᱫᱩᱨᱜᱟᱪᱚᱨᱚᱱ ᱢᱩᱨᱢᱩ᱾ ᱵᱷᱟᱵᱽᱱᱟ ᱯᱟᱛᱷᱟᱢ ᱨᱮᱱ ᱥᱟᱥᱟᱯᱲᱟᱣᱤᱡ ᱫᱚ ᱫᱤᱡᱽᱯᱚᱫ ᱦᱟᱸᱥᱫᱟ᱾ ᱥᱟᱨᱡᱚᱢ ᱩᱢᱩᱞ ᱯᱟᱛᱷᱟᱢ ᱨᱮᱱ ᱥᱟᱥᱟᱯᱲᱟᱣᱤᱡ ᱫᱚ ᱜᱚᱱᱮᱥ ᱢᱟᱱᱰᱤ᱾ ᱥᱟᱶᱟᱨ ᱯᱟᱛᱷᱟᱢ ᱨᱮᱱ ᱥᱟᱥᱟᱯᱲᱟᱣᱤᱡ ᱫᱚ ᱯᱚᱨᱤᱢᱚᱞ ᱴᱩᱰᱩ᱾ ᱛᱟᱣᱲᱟᱨᱤ ᱯᱟᱛᱷᱟᱢ ᱨᱮᱱ ᱥᱟᱥᱟᱯᱲᱟᱣᱤᱡ ᱫᱚ ᱫᱟᱥᱚᱨᱚᱛᱷᱤ ᱢᱟᱹᱡᱷᱤ, ᱚᱱᱟ ᱥᱟᱶᱛᱮ ᱟᱨᱦᱚᱸ ᱟᱭᱢᱟ ᱢᱮᱱᱟᱜᱼᱟ᱾ 21ᱥᱚ ᱥᱚᱛᱟᱵᱫᱤ ᱨᱮᱱ ᱢᱤᱫ ᱵᱟᱨ ᱠᱚᱵᱤ ᱚᱱᱚᱞᱤᱭᱟᱹ ᱠᱚᱫᱚ ᱚᱠᱚᱭ ᱠᱚ? ᱛᱮᱞᱟ, ᱛᱟᱨᱟᱥᱤᱧ ᱵᱟᱥᱠᱮ, ᱫᱟᱥᱚᱨᱚᱛᱷᱤ ᱢᱟᱹᱡᱷᱤ, ᱥᱩᱪᱤᱛᱨᱟ ᱦᱟᱸᱥᱫᱟ, ᱯᱚᱨᱤᱢᱚᱞ ᱦᱟᱸᱥᱫᱟ, ᱥᱚᱧᱡᱚᱭ ᱥᱚᱨᱮᱱ, ᱫᱩᱨᱜᱟᱪᱚᱨᱚᱱ ᱢᱩᱨᱢᱩ, ᱥᱚᱱᱫᱤᱯ ᱦᱮᱢᱵᱨᱚᱢ ᱮᱢᱟᱱ ᱠᱚ᱾ ᱚᱨᱡᱩᱱ ᱴᱩᱰᱩ ᱫᱚ ᱚᱠᱟ ᱠᱷᱮᱞ ᱥᱟᱞᱟᱜ ᱡᱚᱯᱲᱟᱣ ᱢᱮᱱᱟᱭᱟ? ᱛᱮᱞᱟ, ᱯᱷᱩᱴᱵᱚᱞ ᱠᱷᱮᱞ ᱥᱟᱞᱟᱜ ᱡᱚᱯᱲᱟᱣ ᱢᱮᱱᱟᱜ ᱟᱠᱟᱫᱮᱭᱟ᱾ ᱢᱟᱹᱭ ᱡᱷᱟᱱᱩ ᱦᱟᱸᱥᱫᱟ ᱫᱚ ᱚᱠᱟ ᱠᱷᱮᱞ ᱥᱟᱞᱟᱜ ᱡᱚᱯᱲᱟᱣ ᱢᱮᱱᱟᱭᱟ? ᱛᱮᱞᱟ, ᱛᱤᱨᱚᱱᱫᱟᱡᱽ ᱥᱮ ᱥᱟᱨ ᱛᱩᱧ ᱥᱟᱞᱟᱜ᱾ ᱥᱚᱭᱞᱮᱱ ᱴᱩᱰᱩ ᱫᱚ ᱚᱠᱟ ᱠᱷᱮᱞ ᱥᱟᱞᱟᱜ ᱥᱮᱞᱮᱫ ᱢᱮᱱᱟᱭᱟ? ᱛᱮᱞᱟ, ᱨᱟᱜᱽᱵᱤ ᱠᱷᱮᱞ ᱥᱟᱞᱟᱜ ᱡᱚᱯᱲᱟᱣ ᱢᱮᱱᱟᱭᱟ᱾ ᱠᱩᱠᱞᱤ, 2015 ᱥᱟᱞ ᱨᱮ ᱚᱠᱚᱭ ᱯᱚᱥᱪᱤᱢ ᱵᱚᱝᱜᱚ ᱥᱟᱦᱤᱛᱛᱚ ᱮᱠᱟᱫᱮᱢᱤ ᱠᱷᱚᱱ ᱠᱚᱵᱤ ᱥᱟᱨᱚᱫᱟ ᱯᱨᱚᱥᱟᱫᱽ ᱠᱤᱥᱠᱩ ᱥᱤᱨᱯᱟᱹᱭ ᱧᱟᱢ ᱟᱠᱟᱫᱟ? ᱛᱮᱞᱟ, ᱛᱟᱨᱟᱥᱤᱧ ᱵᱟᱥᱠᱮ᱾ 2016 ᱥᱟᱞ ᱨᱮᱱᱟᱜ ᱫᱤᱞᱞᱤ ᱡᱩᱵᱚ ᱥᱤᱨᱯᱟᱹ ᱚᱠᱚᱭᱮ ᱧᱟᱢ ᱟᱠᱟᱫᱟ? ᱛᱮᱞᱟ, ᱯᱚᱨᱤᱢᱚᱞ ᱦᱟᱸᱥᱫᱟ, ᱯᱩᱛᱷᱤ ᱫᱷᱩᱣᱟᱹ ᱚᱴᱟᱝᱚᱜ ᱠᱟᱱᱟ᱾ 2015 ᱥᱟᱞ ᱨᱮ ᱚᱠᱚᱭ ᱫᱤᱞᱞᱤ ᱡᱩᱵᱚ ᱥᱤᱨᱯᱟᱹᱭ ᱧᱟᱢ ᱟᱠᱟᱫᱟ? ᱛᱮᱞᱟ, ᱥᱩᱪᱤᱛᱨᱟ ᱦᱟᱸᱥᱫᱟᱭ ᱧᱟᱢ ᱟᱠᱟᱫᱟ᱾ ᱱᱟᱢᱟᱞᱤᱭᱟᱹ ᱜᱟᱢᱟᱢ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱚᱱᱚᱞᱤᱭᱟᱹ ᱥᱚᱢᱟᱭ ᱠᱤᱥᱠᱩ ᱦᱟᱜ ᱚᱞ ᱠᱟᱱᱟ᱾ ᱥᱤᱧ ᱪᱟᱸᱫᱚ ᱦᱟᱜ ᱠᱷᱟᱹᱨᱟᱹᱭ ᱚᱱᱚᱬᱦᱮ ᱯᱩᱛᱷᱤ ᱫᱚ ᱚᱠᱚᱭᱟᱜ ᱠᱟᱱᱟ? ᱛᱮᱞᱟ, ᱠᱚᱵᱤ ᱫᱟᱥᱚᱨᱚᱛᱷᱤ ᱢᱟᱹᱡᱷᱤᱭᱟᱜ ᱚᱞ ᱠᱟᱱᱟ᱾ ᱠᱩᱠᱞᱤ, ᱥᱟᱨ ᱥᱟᱵ ᱢᱮ, ᱧᱮᱞᱟᱢ ᱥᱟᱱᱛᱟᱲ ᱥᱟᱱᱛᱟᱲᱮᱢ ᱟᱴᱠᱟᱨ ᱮᱫᱟ᱾ ᱱᱚᱣᱟ ᱠᱟᱛᱷᱟ ᱫᱚ ᱚᱠᱟ ᱯᱟᱛᱷᱟᱢ ᱨᱮ ᱧᱮᱞᱚᱜᱼᱟ? ᱛᱮᱞᱟ, ᱫᱩᱨᱜᱟᱪᱚᱨᱚᱱ ᱢᱩᱨᱢᱩᱣᱟᱜ ᱥᱟᱯᱲᱟᱣ ᱥᱟᱨ ᱯᱟᱛᱷᱟᱢ ᱨᱮ᱾ ᱫᱤᱞᱞᱤ ᱥᱟᱦᱤᱛᱛᱚ ᱮᱠᱟᱫᱮᱢᱤ ᱠᱷᱚᱱ ᱚᱠᱚᱭ ᱠᱚᱵᱤ ᱥᱟᱱᱛᱟᱲᱤ ᱯᱟᱹᱨᱥᱤ ᱛᱮ ᱚᱞᱚᱜ ᱠᱷᱟᱹᱛᱤᱨ ᱯᱳᱭᱞᱳ ᱥᱤᱨᱯᱟᱹᱭ ᱧᱟᱢ ᱞᱮᱫᱟ? ᱛᱮᱞᱟ, ᱠᱚᱵᱤ ᱡᱚᱫᱩᱢᱩᱱᱤ ᱵᱮᱥᱨᱟ 2005 ᱥᱟᱞ ᱨᱮ ᱵᱷᱟᱵᱽᱱᱟ ᱯᱩᱛᱷᱤ ᱠᱷᱟᱹᱛᱤᱨ᱾ ᱯᱚᱥᱪᱤᱢ ᱵᱟᱝᱞᱟ ᱯᱚᱱᱚᱛ ᱨᱮᱱ ᱯᱳᱭᱞᱳ ᱛᱤᱨᱞᱟᱹ ᱢᱩᱠᱷᱭᱚᱢᱚᱱᱛᱨᱤ ᱫᱚ ᱚᱠᱚᱭ? ᱛᱮᱞᱟ, ᱥᱨᱤᱢᱚᱛᱤ ᱢᱚᱢᱚᱛᱟ ᱵᱚᱱᱫᱳᱯᱟᱫᱽᱫᱷᱟᱭ᱾ ᱥᱟᱹᱨᱤ ᱫᱷᱚᱨᱚᱢ ᱚᱠᱟ ᱯᱩᱛᱷᱤ ᱠᱷᱟᱹᱛᱤᱨ ᱫᱤᱞᱞᱤ ᱥᱤᱥᱩ ᱥᱟᱦᱤᱛᱛᱚ ᱥᱤᱨᱯᱟᱹᱭ ᱧᱟᱢ ᱟᱠᱟᱫᱟ? ᱛᱮᱞᱟ, ᱰᱚᱵᱮ ᱵᱟᱦᱟ ᱯᱩᱛᱷᱤ ᱠᱷᱟᱹᱛᱤᱨ᱾ ᱠᱩᱠᱞᱤ, ᱪᱮᱨᱮᱡ ᱟᱲᱟᱝ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱵᱤᱯᱤᱱ ᱢᱩᱨᱢᱩᱣᱟᱜ ᱚᱞ ᱠᱟᱱᱟ᱾ ᱵᱷᱟᱨᱚᱛ ᱫᱤᱥᱚᱢ ᱨᱮᱱ ᱯᱳᱭᱞᱳ ᱛᱤᱨᱞᱟᱹ ᱥᱟᱱᱛᱟᱲ MP ᱫᱚ ᱚᱠᱚᱭ? ᱛᱮᱞᱟ, ᱰᱚᱠᱴᱚᱨ ᱩᱢᱟ ᱥᱚᱨᱮᱱ, ᱡᱷᱟᱲᱜᱨᱟᱢ ᱞᱳᱠᱥᱚᱵᱷᱟ ᱠᱮᱱᱫᱨᱚ᱾ ᱚᱠᱟ ᱥᱟᱞ ᱨᱮ ᱟᱥᱟᱢ ᱯᱚᱱᱚᱛ ᱨᱮ ᱥᱟᱱᱛᱟᱲ ᱜᱚᱱᱚᱦᱚᱛᱛᱟ ᱦᱩᱭ ᱞᱮᱱᱟ? ᱛᱮᱞᱟ, 2014 ᱥᱟᱞ ᱨᱮᱱᱟᱜ 23ᱥᱮ ᱰᱤᱥᱮᱢᱵᱚᱨ ᱫᱚᱥᱟᱨ ᱫᱷᱟᱣ ᱱᱚᱣᱟ ᱫᱚ ᱦᱩᱭ ᱞᱮᱱᱟ᱾ ᱠᱷᱮᱨᱣᱟᱞ ᱠᱚ ᱛᱮᱦᱮᱧ ᱚᱠᱟ ᱦᱚᱨ ᱨᱮ ᱚᱠᱚᱭᱟᱜ ᱚᱞ ᱠᱟᱱᱟ? ᱛᱮᱞᱟ, ᱠᱚᱵᱤ ᱥᱚᱧᱡᱚᱭ ᱥᱚᱨᱮᱱᱟᱜ ᱚᱞ ᱠᱟᱱᱟ᱾ ᱮᱠᱚᱵᱤᱝᱥᱚ ᱥᱚᱛᱟᱵᱫᱤ ᱨᱮᱱᱟᱜ ᱚᱱᱚᱬᱦᱮ ᱚᱠᱚᱭᱮ ᱥᱟᱯᱲᱟᱣ ᱟᱠᱟᱫᱟ? ᱛᱮᱞᱟ, ᱛᱟᱨᱟᱥᱤᱧ ᱵᱟᱥᱠᱮ ᱥᱮ ᱴᱤ.ᱥᱤ. ᱵᱟᱥᱠᱮ, 2015 ᱥᱟᱞ ᱨᱮ᱾ ᱱᱟᱢᱟᱞᱤᱭᱟᱹ ᱯᱩᱛᱷᱤ ᱨᱮᱫᱚ ᱟᱥᱚᱞᱮ ᱪᱮᱫ ᱵᱤᱥᱚᱭ ᱢᱮᱱᱟᱜᱼᱟ? ᱛᱮᱞᱟ, ᱠᱟᱹᱥᱟᱹᱭ ᱟᱨ ᱠᱩᱸᱣᱟᱨᱤ ᱱᱟᱹᱭ ᱛᱚᱞ ᱠᱟᱛᱮ ᱜᱚᱲᱟᱵᱟᱲᱤ ᱰᱮᱢ ᱠᱚ ᱵᱮᱱᱟᱣ ᱟᱠᱟᱫᱟ᱾ ᱚᱱᱟ ᱠᱷᱟᱹᱛᱤᱨ ᱚᱱᱟ ᱴᱚᱴᱷᱟ ᱨᱮᱱ ᱢᱟᱹᱱᱢᱤᱭᱟᱜ ᱡᱟᱦᱟᱸ ᱫᱚᱥᱟ ᱦᱩᱭ ᱞᱮᱱᱟ, ᱚᱱᱟ ᱜᱮ ᱚᱞ ᱟᱠᱟᱱᱟ᱾ ᱪᱟᱸᱫᱚ ᱞᱤᱠᱷᱚᱱ ᱯᱩᱛᱷᱤ ᱫᱚ ᱪᱮᱫ ᱞᱮᱠᱟᱛᱮᱭ ᱩᱨᱩᱢᱟ? ᱪᱟᱸᱫᱚ ᱞᱤᱠᱷᱚᱱ ᱫᱚ ᱠᱟᱱᱟ ᱯᱳᱭᱞᱳ ᱥᱟᱱᱛᱟᱲᱤ ᱥᱤᱱᱮᱢᱟ ᱯᱩᱛᱷᱤ᱾ ᱪᱟᱸᱫᱚ ᱞᱤᱠᱷᱚᱱ ᱥᱤᱱᱮᱢᱟ ᱨᱮᱫᱚ ᱚᱠᱚᱭ ᱠᱚᱠᱚ ᱛᱟᱦᱮᱸ ᱠᱟᱱᱟ? ᱛᱮᱞᱟ, ᱰᱟᱭᱨᱮᱠᱴᱚᱨ ᱮ ᱛᱟᱦᱮᱸ ᱠᱟᱱᱟ ᱫᱚᱥᱚᱨᱚᱛᱷ ᱦᱟᱸᱥᱫᱟ ᱟᱨ ᱚᱱᱟ ᱨᱮᱠᱚ ᱚᱵᱷᱤᱱᱚᱭ ᱟᱠᱟᱫᱟ ᱯᱨᱮᱢ ᱢᱟᱱᱰᱤ, ᱢᱟᱞᱦᱳ, ᱜᱳᱯᱟᱞ ᱮᱢᱟᱱ ᱠᱚ᱾ ᱪᱟᱸᱫᱚ ᱞᱤᱠᱷᱚᱱ ᱚᱠᱟ ᱥᱮᱨᱢᱟ ᱩᱰᱩᱠ ᱟᱠᱟᱱᱟ? ᱛᱮᱞᱟ, 2001 ᱥᱟᱞ ᱨᱮ ᱩᱰᱩᱠ ᱟᱠᱟᱱᱟ᱾ ᱡᱚᱢᱟᱫᱟᱨ ᱠᱤᱥᱠᱩ ᱚᱠᱟ ᱜᱟᱭᱟᱱ ᱠᱷᱟᱹᱛᱤᱨ ᱥᱟᱦᱤᱛᱛᱚ ᱮᱠᱟᱫᱮᱢᱤ ᱥᱤᱨᱯᱟᱹᱭ ᱧᱟᱢ ᱟᱠᱟᱫᱟ? ᱛᱮᱞᱟ, ᱢᱟᱞᱟ ᱢᱩᱫᱟᱹᱢ ᱜᱟᱭᱟᱱ ᱠᱷᱟᱹᱛᱤᱨ᱾ ᱞᱟᱠᱪᱟᱨ ᱨᱮᱜᱮ ᱡᱟᱹᱛᱤ ᱫᱷᱚᱨᱚᱢ, ᱞᱟᱠᱪᱟᱨ ᱛᱟᱞᱟ ᱛᱮᱜᱮ ᱢᱟᱹᱱ ᱥᱚᱞᱚᱢ ᱞᱚᱴᱚᱢ ᱠᱟᱨᱵᱟᱨ ᱠᱟᱛᱮ ᱟᱞᱚᱢ ᱟᱫᱟ ᱟᱹᱱ᱾ ᱚᱠᱚᱭᱟᱜ ᱚᱞ? ᱛᱮᱞᱟ, ᱠᱚᱵᱤ ᱥᱚᱧᱡᱚᱭ ᱥᱚᱨᱮᱱᱟᱜ ᱚᱞ᱾ ᱚᱱᱚᱬᱦᱮ ᱫᱚ ᱵᱟᱝ ᱠᱟᱱᱟ ᱵᱟᱨ ᱯᱮ ᱠᱷᱚᱸᱫ ᱠᱟᱛᱷᱟ ᱨᱮᱭᱟᱜ ᱡᱷᱚᱝᱠᱟᱨ, ᱵᱤᱱᱟᱜ ᱛᱮ ᱛᱮᱭᱟᱨ ᱟᱠᱟᱱᱟ ᱢᱤᱢᱤᱫ ᱥᱟᱨ, ᱴᱚᱯᱟᱜ ᱴᱚᱯᱟᱜ ᱢᱟᱭᱟᱢ ᱛᱮ ᱵᱷᱩᱠᱟᱹᱲ ᱟᱠᱟᱱ ᱡᱤᱞ ᱟᱨ ᱡᱟᱝ᱾ ᱱᱚᱣᱟ ᱫᱚ ᱚᱠᱚᱭᱟᱜ ᱚᱞ ᱠᱟᱱᱟ? ᱛᱟᱨᱟᱥᱤᱧ ᱵᱟᱥᱠᱮᱭᱟᱜ ᱚᱞ ᱚᱱᱚᱬᱦᱮ ᱫᱚ ᱵᱟᱝ ᱠᱟᱱᱟ, ᱚᱱᱚᱬᱦᱮ ᱨᱮᱱᱟᱜ ᱠᱟᱱᱟ᱾ ᱢᱩᱪᱟᱹᱫ ᱠᱩᱠᱞᱤ, ᱵᱩᱨᱩ ᱯᱟᱨᱚᱢ ᱥᱟᱺᱜᱤᱧ ᱰᱟᱦᱟᱨ ᱠᱷᱚᱱ ᱵᱟᱹᱨᱭᱟᱹᱛ ᱠᱚᱲᱟᱣᱟᱜ ᱨᱮᱜᱽᱲᱟ ᱥᱟᱰᱮ, ᱠᱚᱴᱟᱵ ᱛᱚᱨᱟᱭᱟᱭ ᱤᱧᱟᱹᱜ ᱯᱟᱸᱡᱽᱨᱟ ᱠᱷᱟᱹᱲᱤ ᱛᱮ, ᱵᱟᱹᱱᱤᱡ ᱤᱫᱤᱭᱟᱠᱟᱱ ᱵᱟᱹᱦᱩ ᱠᱩᱲᱤ ᱵᱤᱫᱟᱹᱭ ᱚᱠᱛᱮ᱾ ᱚᱠᱚᱭᱟᱜ ᱚᱞ ᱟᱨ ᱚᱠᱟ ᱯᱩᱛᱷᱤ ᱨᱮ ᱢᱮᱱᱟᱜᱼᱟ? ᱛᱮᱞᱟ, ᱥᱩᱢᱚᱱᱟ ᱵᱮᱥᱨᱟᱣᱟᱜ ᱚᱞ ᱢᱤᱫ ᱠᱮᱪᱟᱜ ᱢᱟᱭᱟᱢ ᱠᱩᱰᱮ ᱨᱮ ᱢᱮᱱᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱵᱚᱱ ᱜᱟᱞᱚᱪᱟ᱾ ᱛᱟᱦᱚᱞᱮ ᱪᱚᱞᱚ ᱛᱮᱦᱮᱧ ᱫᱚ ᱱᱚᱰᱮ ᱜᱮᱵᱚᱱ ᱢᱩᱪᱟᱹᱫᱟ᱾